ᱜᱤᱨᱚ᱾ ᱱᱩᱭ ᱢᱟᱨ ᱜᱮᱫᱮᱭᱟ ᱥᱮ ᱚᱱᱟᱛᱮ᱾ ᱱᱟ, ᱡᱩᱞᱩᱯ, ᱡᱩᱞᱩᱯ᱾ ᱧᱩᱨᱩᱜᱼᱟ ᱚᱸᱰᱮ ᱜᱮ᱾ ᱦᱟᱱᱮ ᱩᱱ ᱥᱚᱢᱚᱭ ᱯᱷᱚᱴ ᱠᱮᱫ ᱞᱮᱠᱟ ᱞᱤᱧ ᱱᱩᱭ ᱡᱟᱶᱟᱭ ᱟᱨ ᱤᱧ᱾ ᱢᱟᱹᱨ ᱵᱟᱯᱚ ᱠᱟᱜ ᱮᱢᱟ ᱯᱮ ᱠᱟᱱᱟ ᱦᱟᱸᱜ ᱱᱚᱛᱮ ᱠᱷᱚᱱ᱾ ᱞᱚᱜᱚᱱ ᱞᱚᱜᱚᱱ᱾ ᱠᱟᱠᱟ ᱦᱚᱸ ᱚᱱᱟ ᱛᱮᱜᱮ ᱫᱟᱱᱟᱝ ᱠᱮᱜᱼᱟ᱾ ᱵᱟᱝ, ᱴᱷᱤᱠ ᱜᱮᱭᱟ, ᱴᱷᱤᱠ ᱜᱮᱭᱟ᱾ ᱟᱨ ᱵᱟᱹᱧ ᱯᱷᱳᱴᱳᱧ ᱥᱮ᱾ ᱦᱟᱱᱛᱮ ᱨᱮ ᱢᱚᱴᱚᱨᱥᱟᱭᱠᱮᱞ ᱠᱟᱱᱟ᱾ ᱟᱸᱡᱚᱢ ᱢᱮ᱾ ᱯᱷᱳᱴᱳ ᱠᱚᱫᱚ ᱢᱟᱲᱟᱝ ᱨᱮ, ᱛᱟᱭᱱᱚᱢ ᱨᱮ᱾ ᱫᱮᱞᱟ ᱵᱚᱱ ᱦᱟᱸᱜ ᱫᱷᱟᱯ ᱫᱷᱟᱯ᱾ ᱱᱚᱣᱟ ᱨᱮ ᱩᱱᱠᱤᱱ ᱦᱟᱸᱰᱮ ᱪᱮᱫ ᱱᱚᱰᱮ ᱵᱟᱹᱠᱤᱱ ᱦᱤᱡᱩᱜ ᱠᱟᱱᱟ? ᱦᱚᱸ, ᱱᱚᱝᱠᱟ ᱛᱮ ᱦᱚᱨ ᱦᱮᱱᱟᱜ ᱜᱮᱫᱚ᱾ ᱵᱤᱨᱟᱴ ᱛᱷᱤᱨ ᱩᱛᱟᱹᱨ ᱜᱮ᱾ ᱚᱸᱰᱮ ᱡᱷᱟᱱᱴᱤ ᱜᱷᱮᱨᱟ ᱛᱟᱦᱮᱸ ᱞᱮᱱᱟ᱾ ᱱᱚᱣᱟ ᱫᱷᱟᱨᱮ ᱠᱷᱚᱱ ᱞᱟᱜᱟᱣ ᱢᱮ ᱥᱮ᱾ ᱱᱚᱣᱟ ᱫᱷᱟᱨᱮ ᱜᱮ, ᱱᱚᱣᱟ ᱫᱷᱟᱨᱮ ᱜᱮ᱾ ᱦᱟᱣᱟ ᱛᱚ ᱠᱟᱱᱟ᱾ ᱦᱟᱱᱠᱤᱱ, ᱤᱭᱟ, ᱠᱮᱱᱮᱨ ᱠᱷᱚᱱ᱾ ᱯᱷᱟᱨᱟᱠ ᱯᱮ, ᱯᱷᱟᱨᱟᱠ ᱯᱮ, ᱯᱷᱟᱨᱟᱠ ᱯᱮ, ᱯᱷᱟᱨᱟᱠ ᱯᱮ᱾ ᱢᱤᱫᱴᱮᱡ ᱥᱟᱵᱮ ᱯᱮ᱾ ᱭᱟ, ᱭᱟ, ᱦᱟᱯᱮ᱾ ᱭᱟ, ᱤᱱᱟᱹ ᱫᱚ᱾ ᱵᱟᱝ, ᱵᱟᱝ, ᱵᱟᱝ᱾ ᱚᱱᱟ ᱤᱭᱟᱹ ᱦᱚᱸ ᱦᱟᱱᱮ ᱛᱚ ᱛᱟᱦᱮᱸ ᱱᱚᱰᱮ ᱵᱟᱝ ᱧᱮᱞ ᱧᱟᱢᱚᱜ᱾ ᱩᱱᱤ ᱫᱚ ᱵᱟᱹᱦᱩ ᱵᱟᱠᱷᱨᱟ ᱤᱫᱤ ᱥᱟᱨ ᱛᱟᱨᱟ᱾ ᱭᱟ, ᱵᱟᱝ, ᱱᱚᱣᱟ ᱫᱚ ᱢᱤᱫᱴᱮᱡ ᱤᱭᱟᱹ ᱨᱤᱧ ᱞᱟᱜᱟᱣ ᱞᱮᱫᱟ᱾ ᱱᱚᱜᱼᱚ ᱱᱟ ᱮᱱᱴᱤᱱᱟ ᱱᱚᱰᱮ ᱢᱮᱱᱟᱜᱼᱟ᱾ ᱟᱢ ᱜᱮᱢ ᱛᱮᱭᱟᱨ ᱟᱠᱟᱫ ᱫᱚ᱾ ᱮᱱᱴᱤᱱᱟ᱾ ᱚᱠᱚᱭ ᱛᱮᱭᱟᱨ ᱟᱠᱟᱫ? ᱚᱠᱚᱭ? ᱫᱟ, ᱵᱟᱵᱟ ᱠᱚ ᱫᱮ, ᱵᱟᱵᱟ ᱠᱚ ᱫᱮ, ᱵᱟᱵᱟ ᱠᱚ ᱫᱮ᱾ ᱫᱷᱚᱨ, ᱦᱟᱛᱚ ᱫᱷᱚᱨ, ᱦᱟᱛᱚ ᱫᱷᱚᱨ᱾ ᱫᱷᱚᱨ᱾ ᱢᱟ ᱠᱚ ᱫᱮ᱾ ᱟᱡ ᱜᱮ ᱡᱚᱢ, ᱟᱡ ᱜᱮ᱾ ᱵᱟᱵᱟ ᱠᱚ ᱫᱮ, ᱵᱟᱵᱟ ᱠᱚ᱾ ᱚᱱᱠᱟ ᱟᱞᱚ ᱯᱮ, ᱟᱡ ᱜᱮ᱾ ᱯᱚᱥᱟᱜ ᱟᱛᱮ ᱱᱚᱰᱮ ᱩᱰᱩᱠ ᱠᱚᱜᱼᱟ ᱦᱩᱛᱠᱟᱹᱢ᱾ ᱚ᱾ ᱵᱩᱴᱟᱹ ᱫᱟᱯᱟᱞᱮ᱾ ᱵᱟᱵᱟ ᱠᱮᱫᱮ, ᱵᱟᱵᱟ ᱠᱮᱫᱮ᱾ ᱥᱚᱢᱚᱭ ᱠᱚ ᱵᱟᱹᱴᱤ ᱨᱮ᱾ ᱱᱚᱣᱟ ᱥᱤᱲᱤ ᱛᱚ ᱢᱟ ᱪᱮᱫ? ᱥᱤᱲᱤ ᱫᱟᱜ ᱠᱩᱪᱤ ᱨᱮ᱾ ᱥᱤᱲᱤ ᱨᱮ᱾ ᱯᱮᱴᱮᱨ ᱦᱚᱪᱮ᱾ ᱴᱷᱮᱞᱟ ᱱᱚᱛᱮ ᱟᱹᱜᱩ ᱠᱷᱤᱞᱟᱹᱣ ᱤᱭᱟᱹ᱾ ᱫᱮ, ᱪᱚᱥᱢᱟ ᱫᱚ ᱥᱟᱢᱱᱮ ᱨᱮ᱾ ᱱᱚᱣᱟ ᱠᱟᱹᱴᱤᱡ ᱠᱟᱹᱴᱤᱡ ᱜᱮ ᱱᱚᱣᱟ ᱦᱟᱹᱴᱤᱧ ᱟᱠᱟᱱᱟ, ᱱᱚᱣᱟ ᱫᱚᱧ ᱡᱚᱢᱟ᱾ ᱚᱠᱟ ᱥᱮᱫ ᱫᱩᱲᱩᱵ ᱠᱚᱜᱼᱟ? ᱚ, ᱯᱷᱩᱴ ᱢᱮᱱᱛᱮ ᱵᱟ? ᱜᱮᱫ ᱛᱟᱭ ᱢᱮ, ᱜᱮᱫ ᱛᱟᱭ ᱢᱮ, ᱵᱟᱹᱵᱩ, ᱜᱮᱫ ᱛᱟᱭ ᱢᱮ᱾ ᱱᱮ, ᱫᱚ, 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 ᱫᱚ᱾ ᱫᱮ᱾ ᱱᱮ, ᱱᱮ, ᱱᱮ᱾ ᱫᱮ, ᱥᱩᱱᱩᱢ ᱫᱮ᱾ ᱱᱮ, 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 ᱫᱚ, ᱫᱚ᱾ ᱫᱚ᱾ ᱮᱭ, ᱱᱮ᱾ ᱮ, ᱵᱤᱠᱟᱥ᱾ ᱵᱟᱹᱴᱤ, ᱵᱟᱹᱴᱤ ᱨᱮ᱾